ᱟᱹᱰᱤ ᱡᱳᱨ ᱧᱩ ᱥᱟᱱᱟ ᱞᱤᱫᱤᱧᱟ, ᱚᱱᱟᱛᱤᱧ ᱤᱫᱤ ᱠᱮᱫ ᱛᱟᱢᱟ᱾ ᱟᱢᱟᱜ ᱚᱱᱟ 5000 ᱴᱟᱠᱟ ᱛᱚ ᱦᱟᱺᱰᱤ ᱯᱟᱹᱣᱨᱟᱹ ᱧᱩ ᱠᱟᱛᱮ ᱜᱮᱢ ᱪᱟᱵᱟ ᱠᱮᱫᱟ, ᱟᱨᱚ ᱦᱤᱛᱚᱜ ᱤᱧᱟᱹᱜ ᱯᱚᱭᱥᱟ ᱨᱮ ᱛᱤᱢ ᱞᱟᱜᱟᱣ ᱮᱫᱟ? ᱵᱟᱝᱟ ᱭᱟ, ᱢᱟᱱᱮ᱾ ᱪᱮᱫ ᱢᱟᱱᱮ ᱢᱟᱱᱮᱜ ᱠᱟᱱᱟ? ᱦᱟᱯᱮ ᱱᱟ, ᱟᱢ ᱦᱮᱡ ᱨᱮᱫᱚ ᱱᱟᱜ ᱤᱧ ᱵᱩᱡᱷᱟᱹᱣ ᱦᱚᱪᱚᱭᱮᱫ ᱢᱮᱭᱟ᱾ ᱚᱰᱚᱠ ᱫᱚ ᱢᱮ, ᱟᱠᱟ ᱥᱮᱫ ᱛᱮᱫᱚᱢ ᱵᱚᱞᱚᱭᱮᱱᱟ? ᱚᱰᱚᱠ ᱫᱚ ᱢᱮ, ᱚᱰᱚᱠ ᱫᱚ ᱢᱮ ᱱᱟᱛᱮ᱾ ᱚᱰᱚᱠᱚᱜ ᱟᱹᱧ ᱚᱱᱟ ᱢᱟᱲᱟᱝ ᱡᱚᱱᱚᱜ ᱜᱤᱰᱤ ᱢᱮ᱾ ᱚᱰᱚᱠᱚᱜ ᱠᱟᱱᱟᱢ ᱥᱮ ᱵᱟᱝ? ᱵᱟᱠᱷᱟᱡ ᱡᱚᱱᱚᱜ ᱤᱧ ᱥᱟᱵ ᱮᱫ᱾ ᱚᱰᱚᱠᱚᱜ ᱠᱟᱹᱱᱟᱹᱧ, ᱚᱰᱚᱠᱚᱜ ᱠᱟᱹᱱᱟᱹᱧ᱾ ᱟᱞᱚ, ᱟᱞᱚ, ᱤᱧᱟᱹᱜ ᱛᱟᱭᱚᱢ ᱵᱟᱹᱲᱤᱡ ᱠᱟᱱᱟ᱾ ᱚᱰᱚᱠ ᱫᱚ ᱢᱮ᱾ ᱚᱰᱚᱠᱚᱜ ᱠᱟᱹᱱᱟᱹᱧ ᱢᱟ, ᱡᱚᱱᱚᱜ ᱜᱤᱰᱤ ᱢᱮ᱾ ᱚᱰᱚᱠᱚᱜ ᱠᱟᱱᱟᱢ ᱥᱮ ᱵᱟᱝ? ᱟᱨ ᱵᱟᱠᱷᱟᱡ ᱡᱚᱱᱚᱜ ᱤᱧ ᱥᱟᱵ ᱮᱫᱟ᱾ ᱟᱨ ᱢᱮᱱ ᱢᱮ, ᱛᱤᱱ ᱠᱚ ᱦᱟᱺᱰᱤ ᱯᱟᱹᱣᱨᱟᱹ ᱧᱩ ᱵᱟᱹᱜᱤᱭᱟ ᱥᱮ ᱵᱟᱝ? ᱵᱟᱹᱜᱤᱭᱟ, ᱮᱠᱫᱚᱢᱤᱧ ᱵᱟᱹᱜᱤᱭᱟ, ᱵᱟᱹᱜᱤ ᱩᱛᱟᱹᱨᱟ᱾ ᱞᱩᱛᱩᱨ ᱥᱟᱵ ᱠᱟᱛᱮ ᱫᱩᱲᱩᱵ ᱢᱮ ᱟᱨ ᱛᱤᱸᱜᱩᱜ ᱢᱮ᱾ ᱟᱨ ᱢᱮᱱ ᱢᱮ, ᱛᱤᱱ ᱠᱚ ᱦᱟᱺᱰᱤ ᱯᱟᱹᱣᱨᱟᱹ ᱧᱩᱧ ᱵᱟᱹᱜᱤᱭᱟ᱾ ᱭᱟ, ᱞᱩᱛᱩᱨ ᱥᱟᱵ ᱠᱟᱛᱮ ᱟᱞᱚ ᱥᱮᱢ ᱢᱮᱛᱟᱧᱟ᱾ ᱭᱟ, ᱤᱱᱟᱹᱜ ᱦᱚᱲ ᱠᱚ ᱧᱮᱞᱤᱧ ᱠᱟᱱᱟ, ᱤᱧ ᱫᱚ ᱞᱟᱡᱟᱣ ᱜᱤᱧ ᱵᱩᱡᱷᱟᱹᱣ ᱮᱫᱟ᱾ ᱦᱟᱺᱰᱤ ᱯᱟᱹᱣᱨᱟᱹ ᱧᱩ ᱜᱷᱩᱲᱤ ᱫᱚ ᱞᱟᱡᱟᱣ ᱫᱚ ᱵᱟᱢ ᱵᱩᱡᱷᱟᱹᱣ ᱮᱫᱟ, ᱟᱨ ᱚᱱᱟ ᱞᱩᱛᱩᱨ ᱥᱟᱵ ᱛᱮᱫᱚ ᱞᱟᱡᱟᱣ ᱵᱩᱡᱷᱟᱹᱣ ᱮᱫᱟ᱾ ᱫᱩᱲᱩᱵ ᱢᱮ, ᱛᱤᱸᱜᱩ ᱢᱮ᱾ ᱥᱟᱵᱚᱜ ᱠᱟᱹᱱᱟᱹᱧ, ᱥᱟᱵᱚᱜ ᱠᱟᱹᱱᱟᱹᱧ᱾ ᱤᱧᱟᱹᱜ ᱞᱩᱛᱩᱨ ᱛᱮ ᱵᱟᱝ, ᱟᱢᱟᱜ ᱞᱩᱛᱩᱨ᱾ ᱦᱮᱸ ᱛᱚ, ᱥᱟᱵ ᱠᱟᱹᱱᱟᱹᱧ᱾ ᱫᱩᱲᱩᱵ ᱛᱤᱨᱮ ᱵᱮᱨᱮᱫ ᱢᱮ᱾ ᱟᱢ ᱜᱮᱥᱮ ᱢᱮᱛᱟᱫᱤᱧᱟ ᱫᱩᱲᱩᱵ, ᱚᱱᱟᱛᱮᱧ ᱫᱩᱲᱩᱵ ᱮᱱᱟ᱾ ᱤᱧ ᱢᱮᱛᱟᱜ ᱢᱮ ᱫᱩᱲᱩᱵ ᱢᱮ ᱟᱨ ᱵᱮᱨᱮᱫ ᱢᱮ᱾ ᱦᱮᱸ ᱛᱚ, ᱫᱩᱲᱩᱵ ᱠᱟᱹᱱᱟᱹᱧ, ᱵᱮᱨᱮᱫ ᱠᱟᱹᱱᱟᱹᱧ᱾ ᱡᱟᱛᱮ ᱫᱩᱲᱩᱵ ᱢᱮ ᱟᱨ ᱵᱮᱨᱮᱫ ᱢᱮ᱾ ᱮᱭᱟ, ᱰᱟᱸᱰᱟ ᱦᱟᱹᱥᱩ ᱠᱟᱱᱟ᱾ ᱱᱤᱛᱚᱜ ᱫᱚ ᱰᱟᱸᱰᱟ ᱦᱟᱹᱥᱩᱭᱮᱫ ᱢᱮᱭᱟ, ᱯᱟᱹᱣᱨᱟᱹ ᱧᱩ ᱜᱷᱩᱲᱤ ᱫᱚ ᱵᱟᱝ ᱦᱟᱹᱥᱩᱭᱮᱫ ᱢᱮ ᱛᱟᱦᱮᱸᱫ᱾ ᱟᱨ ᱞᱩᱝᱜᱤ ᱠᱚ ᱚᱲᱮᱡ ᱟᱠᱟᱱ ᱛᱟᱢᱟ, ᱚᱱᱟ ᱯᱚᱭᱥᱟ ᱛᱮᱜᱮ ᱞᱩᱝᱜᱤ ᱢᱟᱛᱮ ᱜᱮ ᱥᱮ ᱵᱟᱝ ᱜᱟᱱ ᱠᱚᱜ ᱠᱮᱭᱟ? ᱮᱭᱟ, ᱯᱚᱨᱮ ᱵᱟᱨᱤᱧ ᱛᱟᱦᱮᱸ, ᱟᱫᱚ ᱩᱱᱟᱹᱜ ᱫᱚ ᱪᱮᱫ ᱮᱢ ᱨᱟᱹᱜᱤᱜ ᱠᱟᱱᱟ? ᱵᱚᱭᱦᱟ ᱠᱚ, ᱤᱧ ᱞᱮᱠᱟ ᱦᱟᱺᱰᱤ ᱯᱟᱹᱣᱨᱟᱹ ᱫᱚ ᱟᱞᱚ ᱯᱮ ᱧᱩᱭᱟ, ᱟᱨ ᱵᱟᱝᱠᱷᱟᱱ ᱤᱧ ᱞᱮᱠᱟ ᱵᱟᱹᱦᱩ ᱴᱷᱮᱱ ᱠᱷᱚᱱ ᱡᱚᱱᱚᱜ ᱢᱩᱴᱷᱤ ᱨᱮ ᱴᱷᱚᱠᱟ ᱯᱮ ᱡᱚᱢᱟ᱾ ᱟᱫᱚ ᱚᱱᱠᱟ ᱫᱚ ᱪᱟᱜ ᱮᱢ ᱵᱮᱸᱜᱮᱫ ᱠᱟᱱᱟ? ᱵᱮᱸᱜᱮᱫ ᱵᱟᱠᱷᱟᱡ ᱫᱚᱧ ᱪᱤᱠᱟᱹᱜᱼᱟ? ᱟᱫᱚ ᱵᱟᱹᱧ ᱞᱟᱹᱭᱟ ᱛᱤᱥ ᱦᱚᱸ᱾